ᱡᱚᱦᱟᱨ ᱜᱮ᱾ ᱤᱧ ᱥᱮᱫ ᱠᱷᱚᱱ ᱡᱚᱛᱚ ᱦᱚᱲ ᱜᱮ ᱥᱟᱹᱜᱩᱱ ᱥᱮᱛᱟᱜ᱾ ᱛᱚ ᱛᱚᱵᱮ ᱛᱮᱦᱮᱧᱟᱜ ᱵᱞᱚᱜ ᱫᱚ ᱮᱦᱚᱵᱮᱜᱼᱟ ᱵᱚ ᱱᱚᱰᱮ ᱠᱷᱚᱱ ᱜᱮ᱾ ᱢᱮᱫᱟᱱ ᱦᱮᱡ ᱟᱠᱟᱱᱟᱹᱧ ᱵᱷᱤᱰᱤᱭᱳ ᱟᱯᱞᱳᱰ᱾ ᱛᱮᱦᱮᱧ ᱫᱟᱹᱲ ᱵᱟᱹᱧ ᱦᱮᱡ ᱞᱮᱱᱟ ᱛᱟᱦᱮᱸᱫ, ᱪᱮᱫᱟᱜ ᱪᱮ ᱟᱹᱰᱤ ᱜᱷᱟᱹᱲᱤᱡ ᱠᱟᱛᱮᱢ ᱵᱮᱨᱮᱫ ᱮᱱᱟᱹᱧ᱾ ᱚᱱᱟ 6 ᱵᱟᱡᱮ ᱞᱮᱠᱟ ᱜᱮ ᱵᱮᱨᱮᱫ ᱮᱱᱟ ᱛᱟᱦᱮᱸᱫ, ᱛᱚ ᱟᱹᱰᱤ ᱜᱷᱟᱹᱲᱤᱡ ᱮᱱᱟ ᱛᱟᱦᱮᱸᱫ᱾ ᱚᱱᱟ ᱟᱨ ᱠᱟᱹᱢᱤ ᱠᱚ ᱛᱟᱦᱮᱸ ᱞᱮᱱᱟ ᱠᱟᱹᱡ ᱚᱲᱟᱜ ᱨᱮ, ᱛᱚ ᱚᱱᱟ ᱞᱟᱹᱜᱤᱫ ᱵᱟᱹᱧ ᱦᱮᱡ ᱫᱟᱲᱮᱭᱟᱫᱟ᱾ ᱛᱚ ᱱᱤᱛᱚᱜ ᱦᱮᱡ ᱟᱠᱟᱱᱟᱹᱧ, 9 ᱵᱟᱡᱮ ᱢᱟᱲᱟᱝ ᱨᱮᱜᱮ ᱱᱟᱜ ᱦᱤᱡᱩᱜᱼᱟ ᱱᱟᱜ ᱵᱞᱚᱜ᱾ 9 ᱵᱟᱡᱮ ᱛᱮ ᱱᱟᱦᱟᱜ ᱯᱮ ᱧᱮᱞ ᱫᱟᱲᱮᱭᱟᱜᱼᱟ, ᱢᱟᱲᱟᱝ ᱨᱮᱫᱚ ᱵᱟᱝ᱾ 9 ᱵᱟᱡᱮ ᱨᱮ ᱴᱟᱭᱤᱢ ᱤᱧ ᱞᱟᱜᱟᱣ ᱠᱟᱫ ᱫᱚᱧ᱾ ᱱᱚᱝᱠᱟ ᱤᱭᱟᱹ ᱢᱮᱫ ᱥᱚᱠᱛᱚ ᱥᱤᱛᱩᱝ ᱟᱠᱟᱫ, ᱯᱩᱨᱟᱹ ᱢᱮᱫ ᱨᱮᱜᱮ ᱵᱟᱡᱟᱜ ᱠᱟᱱᱟ, ᱚᱱᱟ ᱞᱟᱹᱜᱤᱫ ᱱᱚᱝᱠᱟ ᱤᱭᱟᱹ ᱧᱚᱜ ᱜᱮ᱾ ᱵᱟᱠᱷᱟᱱ ᱦᱟᱱᱛᱮ ᱠᱷᱟᱱ ᱫᱚ ᱠᱟᱹᱡ ᱧᱩᱛ ᱧᱚᱜ ᱵᱩᱡᱷᱟᱹᱜ ᱠᱟᱱᱟ, ᱱᱚᱱᱛᱮ ᱜᱮ ᱵᱮᱥ ᱮᱝᱜᱮᱞ ᱧᱮᱞᱚᱜ ᱠᱟᱱᱟ᱾ ᱛᱚᱵᱮ ᱯᱩᱨᱟᱹ ᱢᱮᱫᱟᱱ ᱠᱷᱟᱹᱞᱤ ᱜᱮᱭᱟ, ᱪᱤᱞᱤ ᱦᱚᱸ ᱵᱟᱹᱱᱩᱜ ᱠᱚᱣᱟ, ᱠᱟᱹᱡ ᱢᱮᱨᱚᱢ ᱠᱚ ᱦᱮᱱᱟᱜ ᱠᱚᱣᱟ᱾ ᱟᱨ ᱱᱤᱛᱚᱜ ᱪᱟᱞᱟᱜ ᱟᱹᱧ ᱱᱟᱦᱟᱜ, ᱦᱩᱭᱮᱱᱟ ᱱᱟᱦᱟᱜ, ᱯᱨᱚᱥᱮᱥᱤᱝ ᱨᱮ ᱦᱮᱱᱟᱜᱼᱟ᱾ ᱟᱨ ᱤᱧ ᱱᱚᱣᱟ ᱥᱟᱱᱛᱟᱲ ᱵᱷᱤᱰᱤᱭᱳ ᱰᱟᱞ ᱮᱫᱟᱹᱧ ᱱᱟᱦᱟᱜ ᱵᱞᱚᱜ᱾ ᱛᱚᱵᱮ ᱤᱧ ᱥᱟᱱᱛᱟᱲ ᱛᱮᱜᱮ ᱨᱚᱲᱟᱹᱧ ᱱᱟᱦᱟᱜ ᱱᱚᱣᱟ ᱵᱞᱚᱜ ᱠᱚᱨᱮ ᱫᱚ, ᱦᱤᱱᱫᱤ ᱛᱮ ᱵᱟᱹᱧ ᱨᱚᱲᱟ, ᱪᱮᱫᱟᱜ ᱪᱮ ᱮᱴᱟᱜᱟᱜ ᱱᱟᱦᱟᱜ ᱟᱜᱮ ᱨᱮᱭᱟᱜ ᱥᱳᱪ ᱟᱠᱟᱫᱟᱹᱧ, ᱚᱱᱟ ᱠᱚᱫᱚ ᱦᱤᱱᱫᱤ ᱛᱮ ᱛᱮᱭᱟᱨ ᱫᱚᱧ ᱱᱟᱦᱟᱜ᱾ ᱛᱚ ᱢᱤᱫᱴᱤᱡ ᱡᱤᱱᱤᱥ ᱫᱚ ᱥᱟᱱᱛᱟᱲᱟᱜ ᱛᱟᱦᱮᱸ ᱫᱚᱨᱠᱟᱨ, ᱚᱱᱟ ᱞᱟᱹᱜᱤᱫ ᱥᱟᱱᱛᱟᱲ ᱛᱮᱜᱮ ᱨᱚᱲᱟᱹᱧ ᱱᱟᱦᱟᱜ ᱱᱚᱣᱟ ᱵᱞᱚᱜ ᱠᱚᱨᱮ ᱫᱚ᱾ ᱛᱚ ᱪᱮᱫᱚᱜ ᱠᱟᱹᱱᱟᱹᱧ ᱱᱟᱦᱟᱜ ᱠᱟᱹᱡ ᱠᱟᱹᱡ ᱛᱮ, ᱵᱟᱹᱧ ᱜᱟᱱᱮᱜᱼᱟ ᱵᱮᱥ ᱞᱮᱠᱟ ᱴᱷᱤᱠ, ᱠᱟᱹᱡ ᱠᱟᱹᱡ ᱜᱟᱱᱟᱹᱧ ᱱᱟᱦᱟᱜ ᱠᱟᱹᱡ ᱠᱟᱹᱡ ᱛᱮᱜᱮ᱾ ᱛᱚ ᱱᱤᱛᱚᱜ ᱦᱩᱭᱱᱟ ᱱᱟᱦᱟᱜ ᱟᱯᱞᱳᱰ, ᱱᱤᱛᱚᱜ ᱪᱟᱞᱟᱜ ᱟᱹᱧ ᱟᱨ ᱧᱮᱞ ᱟᱵᱚ ᱚᱲᱟᱜ ᱨᱮ ᱟᱨ ᱪᱮᱫ ᱠᱚ ᱠᱟᱹᱢᱤ ᱦᱮᱱᱟᱜᱼᱟ᱾ ᱛᱮᱦᱮᱧ ᱫᱚ ᱢᱮᱱᱟᱹᱧ ᱠᱤ ᱚᱲᱟᱜ ᱨᱮᱭᱟᱜ ᱯᱩᱨᱟᱹ ᱨᱩᱢ ᱠᱚ ᱯᱩᱨᱟᱹ ᱥᱩᱨᱭᱟᱹ ᱦᱩᱭᱩᱜᱼᱟ, ᱠᱟᱹᱡ ᱪᱮᱦᱨᱟ ᱵᱟᱝ ᱧᱮᱞᱚᱜᱼᱟ, ᱚᱱᱟ ᱞᱟᱹᱜᱤᱫ᱾ ᱟᱨ ᱱᱤᱛᱚᱜ ᱵᱷᱤᱰᱤᱭᱳ ᱟᱯᱞᱳᱰ ᱦᱩᱭᱱᱟ, ᱱᱤᱛᱚᱜ ᱚᱲᱟᱜ ᱪᱟᱞᱟᱜ ᱟᱹᱧ ᱟᱨ ᱧᱮᱞ ᱟᱵᱚ ᱵᱩᱨᱩᱥ ᱦᱚᱸ ᱵᱟᱹᱧ ᱵᱩᱨᱩᱥ ᱟᱠᱟᱱᱟ᱾ ᱩᱢ ᱵᱟᱲᱟ ᱠᱟᱛᱮ ᱵᱚᱸᱜᱟ ᱵᱟᱲᱟ ᱠᱚ ᱦᱩᱭᱩᱜᱼᱟ᱾ ᱛᱚ ᱞᱚᱜᱚᱱ ᱪᱟᱞᱟᱣ ᱜᱚᱫᱚᱜ ᱟᱵᱚ᱾ ᱛᱚ ᱱᱤᱛᱚᱜ ᱚᱲᱟᱜ ᱥᱮᱴᱮᱨ ᱮᱱᱟᱹᱧ ᱟᱯᱞᱳᱰ ᱠᱟᱛᱮᱱ᱾ ᱱᱚᱣᱟ ᱫᱷᱟᱨᱮ ᱱᱩᱠᱤᱱ ᱵᱩᱨᱩᱥ ᱟᱠᱟᱱᱟ ᱠᱤᱱ ᱥᱚᱧᱡᱚᱭ ᱟᱨ ᱵᱤᱴᱤ᱾ ᱛᱚ ᱤᱧ ᱦᱚᱸ ᱞᱚᱜᱚᱱ ᱵᱩᱨᱩᱥ ᱜᱚᱫᱚᱜ ᱟᱹᱧ ᱟᱨ ᱩᱢ ᱵᱟᱲᱟ ᱦᱩᱭᱩᱜᱼᱟ ᱱᱟᱦᱟᱜ ᱞᱚᱜᱚᱱ᱾ ᱱᱤᱛᱚᱜ ᱩᱢ ᱦᱩᱭᱱᱟ ᱵᱚ ᱟᱨ ᱱᱤᱛᱚᱜ ᱱᱟᱥᱛᱟ ᱫᱩᱲᱩᱵ ᱟᱠᱟᱱᱟᱹᱧ᱾ ᱱᱚᱜᱼᱚᱭ ᱛᱚᱨᱟ ᱱᱟᱥᱛᱟ ᱛᱤᱧ ᱛᱮᱭᱟᱨ ᱟᱠᱟᱱᱟ᱾ ᱱᱚᱣᱟ ᱤᱰᱞᱤ ᱟᱨ ᱱᱚᱣᱟ ᱠᱟᱹᱡ ᱫᱷᱟᱨᱟ ᱥᱮᱣ ᱛᱟᱦᱮᱱ ᱢᱤᱫᱴᱮᱡ ᱠᱮᱪᱟᱜ, ᱟᱨ ᱩᱯᱢᱟ ᱟᱨ ᱱᱚᱣᱟ ᱠᱟᱹᱡ ᱪᱟᱴᱱᱤ᱾ ᱤᱰᱞᱤ ᱠᱤᱨᱤᱧ ᱞᱮᱭᱟ ᱞᱤᱧ ᱚᱸᱰᱮ ᱠᱷᱚᱱ, ᱪᱟᱴᱱᱤ ᱚᱱᱟ ᱥᱟᱞᱟᱜ ᱜᱮ ᱩᱯᱢᱟ ᱥᱟᱞᱟᱜ ᱱᱟᱜ ᱢᱮᱥᱟ ᱠᱟᱛᱮ ᱡᱚᱢᱟ ᱞᱮ᱾ ᱦᱚᱸ, ᱱᱤᱛᱚᱜ ᱡᱚᱢ ᱜᱚᱫᱟ ᱵᱚ᱾ ᱮᱱᱟᱝ ᱛᱟᱦᱮᱸ ᱱᱟᱥᱛᱟ ᱠᱚ ᱡᱚᱢ ᱵᱟᱲᱟ ᱠᱟᱛᱮ ᱠᱟᱹᱡ ᱯᱟᱲᱦᱟᱣ ᱵᱟᱲᱟ ᱦᱩᱭᱩᱜ ᱠᱟᱱᱟ ᱛᱟᱦᱮᱸᱫ᱾ ᱚᱱᱟ ᱯᱟᱲᱦᱟᱣ ᱛᱩᱞᱩᱡ ᱜᱮ ᱛᱟᱦᱮᱸᱫ, ᱯᱟᱲᱦᱟᱣ ᱯᱟᱲᱦᱟᱣ ᱛᱮ ᱠᱟᱹᱡ ᱡᱟᱹᱯᱤᱫ ᱥᱟᱱᱟᱣᱟ᱾ ᱵᱟᱲᱟᱭ ᱜᱮᱭᱟ ᱯᱮ, ᱟᱵᱚ ᱫᱚ ᱯᱟᱲᱦᱟᱜ ᱠᱷᱟᱱ ᱫᱚ ᱡᱟᱹᱯᱤᱫ ᱥᱟᱱᱟ ᱜᱮᱭᱟ᱾ ᱪᱮᱫ ᱞᱮᱠᱟ ᱪᱚᱝ ᱟᱯᱮ ᱫᱚ ᱡᱟᱹᱯᱤᱫ ᱥᱟᱱᱟ ᱯᱮ ᱪᱮ ᱵᱟᱝ? ᱤᱧ ᱫᱚ ᱟᱹᱰᱤ ᱡᱟᱹᱯᱤᱫ ᱥᱟᱱᱟᱧᱟ᱾ ᱯᱟᱲᱦᱟᱜ ᱠᱤᱛᱟᱹᱵ ᱚᱰᱚᱠ ᱠᱷᱟᱱ ᱜᱮ ᱯᱟᱲᱦᱟᱜ ᱡᱟᱹᱯᱤᱫ ᱥᱟᱱᱟᱧᱟ᱾ ᱛᱚ ᱩᱱ ᱡᱚᱦᱚᱜ ᱛᱟᱦᱮᱸᱫ ᱠᱟᱹᱡ ᱪᱩᱞᱩᱝ ᱯᱟᱲᱦᱟᱣ ᱧᱚᱜ ᱠᱮᱫ ᱛᱟᱦᱮᱸᱫ, ᱚᱱᱟ ᱯᱚᱨᱮ ᱠᱟᱹᱡ ᱡᱟᱹᱯᱤᱫ ᱧᱚᱜ ᱠᱮᱫ ᱛᱟᱦᱮᱸᱫ, ᱟᱨ ᱵᱮᱨᱮᱫ ᱮᱱᱟᱹᱧ᱾ ᱟᱨ ᱱᱤᱛᱚᱜ ᱜᱮ ᱛᱟᱦᱮᱸᱫ ᱠᱟᱹᱡ ᱱᱟᱥᱛᱟ ᱵᱟᱲᱟᱭ, ᱱᱟᱥᱛᱟ ᱫᱚ ᱵᱟᱝ, ᱡᱚᱢ ᱵᱟᱲᱟ ᱠᱮᱜᱼᱟᱹᱧ ᱠᱟᱹᱡ ᱫᱟᱠᱟ ᱠᱚ᱾ ᱟᱨ ᱱᱤᱛᱚᱜ ᱤᱧ ᱢᱮᱱ ᱞᱮᱭᱟ ᱪᱮᱫ ᱞᱮᱠᱟ ᱠᱤ ᱛᱮᱦᱮᱧ ᱫᱚ ᱱᱟᱜ ᱠᱟᱹᱢᱤᱭᱟᱵᱚ ᱠᱟᱹᱡ, ᱚᱱᱟ ᱠᱚ ᱥᱟᱯᱷᱟᱭᱟᱵᱚ᱾ ᱛᱚ ᱱᱚᱜᱼᱚᱭ ᱱᱚᱣᱟ ᱨᱮᱠ, ᱱᱚᱣᱟ ᱤᱧᱟᱹᱜ ᱨᱮᱠ ᱠᱟᱱᱟ ᱱᱟᱦᱟᱜ, ᱤᱧᱟᱹᱜ ᱫᱚ ᱠᱟᱹᱡ ᱥᱩᱨᱭᱟᱹ ᱫᱷᱟᱨᱟ ᱦᱮᱱᱟᱜ ᱧᱚᱜ ᱜᱮᱭᱟ, ᱚᱱᱟ ᱠᱟᱹᱡ ᱟᱨᱦᱚᱸ ᱠᱟᱹᱡ ᱥᱩᱨᱭᱟᱹ ᱧᱚᱜᱟᱹᱧ᱾ ᱟᱨ ᱚᱱᱮ ᱚᱱᱟ ᱨᱮᱠ ᱱᱟᱜ ᱯᱩᱨᱟᱹ, ᱚᱱᱟ ᱫᱚ ᱯᱩᱨᱟᱹ ᱵᱤᱜᱟᱹᱲ ᱥᱮᱫ ᱟᱠᱟᱱᱟ, ᱪᱮᱛᱟᱱ ᱠᱷᱚᱱ ᱯᱩᱨᱟᱹ ᱞᱟᱛᱟᱨ ᱦᱟᱹᱵᱤᱡ ᱚᱱᱮ ᱯᱮᱯᱟᱨ ᱠᱚ ᱯᱩᱨᱟᱹ ᱦᱮᱱᱟᱜᱼᱟ, ᱚᱱᱟ ᱯᱩᱨᱟᱹ ᱥᱩᱨᱭᱟᱹ ᱟᱵᱚ᱾ ᱛᱚ ᱞᱚᱜᱚᱱ ᱥᱩᱨᱭᱟᱹ ᱵᱟᱲᱟ ᱜᱚᱫᱟ ᱵᱚ, ᱛᱮᱦᱮᱧᱟᱜ ᱠᱟᱱᱟ ᱠᱤ ᱛᱮᱦᱮᱧ ᱨᱮᱜᱮ ᱯᱩᱨᱟᱹ ᱠᱚᱢᱯᱞᱤᱴ ᱜᱚᱫᱚᱜ ᱢᱟ ᱱᱚᱣᱟ ᱥᱩᱨᱭᱟᱹ ᱠᱚ᱾ ᱜᱟᱯᱟ ᱫᱚ ᱮᱴᱟᱜ ᱨᱩᱢ ᱠᱚ ᱥᱩᱨᱭᱟᱹ ᱟᱵᱚ, ᱚᱱᱟ ᱱᱟᱜ ᱞᱚᱜᱚᱱ ᱞᱚᱜᱚᱱ ᱥᱩᱨᱭᱟᱹ ᱟᱵᱚ᱾ ᱱᱚᱰᱮ ᱵᱤᱥᱛᱟᱨ ᱠᱚ ᱯᱩᱨᱟᱹ ᱚᱱᱟ ᱠᱚᱢᱵᱚᱞ ᱠᱚ ᱤᱭᱟᱹ ᱠᱟᱱᱟ, ᱯᱩᱨᱟᱹ ᱪᱮᱦᱨᱟ ᱧᱮᱞᱚᱜ ᱢᱟ ᱨᱩᱢ, ᱚᱱᱠᱟ ᱤᱭᱟᱹ ᱜᱚᱫᱟ ᱵᱚ᱾ ᱛᱚ ᱱᱤᱛᱚᱜ ᱥᱴᱟᱨᱴ ᱟᱹᱧ ᱱᱟᱜ, ᱧᱮᱞᱟᱹᱧ ᱛᱤᱱᱟᱹᱜ ᱵᱟᱡᱮ ᱛᱮ ᱠᱚᱢᱯᱞᱤᱴ᱾ ᱱᱤᱛᱚᱜ 5 ᱥᱟᱰᱮ ᱠᱟᱱᱟ, 5:05 ᱦᱩᱭᱩᱜ ᱠᱟᱱᱟ᱾ ᱛᱚ ᱞᱚᱜᱚᱱ ᱤᱭᱟᱹ ᱜᱚᱫᱟ ᱵᱚ᱾ ᱱᱚᱛᱮ ᱨᱮ ᱱᱚᱣᱟ ᱛᱮᱭᱟᱨ ᱨᱮᱭᱟᱜ ᱞᱩᱸᱰᱟᱹ ᱨᱮᱭᱟᱜ ᱫᱟᱜ ᱢᱟᱢᱤ ᱛᱮᱭᱟᱨᱟᱹᱧ ᱠᱟᱱᱟᱭ᱾ ᱤᱧ ᱫᱚ ᱵᱟᱹᱧ ᱜᱟᱱ ᱫᱚ᱾ ᱚᱸᱰᱮ ᱨᱮᱠ ᱨᱮ ᱠᱟᱹᱡ ᱞᱩᱸᱰᱟᱹ ᱧᱚᱜ ᱦᱩᱭᱩᱜᱼᱟ᱾ ᱟᱨ ᱪᱮᱫ ᱛᱮ ᱞᱩᱸᱰᱟᱹᱭᱟᱹᱧ? ᱚᱠᱚᱭᱟᱜ ᱪᱚ᱾ ᱛᱚ ᱱᱤᱛᱚᱜ ᱠᱟᱹᱡ ᱨᱮᱥᱴ ᱦᱟᱛᱟᱣ ᱧᱚᱜ ᱠᱟᱹᱱᱟᱹᱧ, ᱡᱤᱨᱟᱹᱣ ᱧᱚᱜ ᱠᱟᱹᱱᱟᱹᱧ᱾ ᱱᱚᱸᱰᱮ ᱠᱟᱹᱢᱤ ᱠᱟᱱ ᱛᱟᱦᱮᱸ, ᱯᱟᱝᱠᱷᱟ ᱵᱟᱹᱧ ᱪᱟᱹᱞᱩ ᱟᱠᱟᱫᱼᱟ, ᱫᱷᱩᱲᱤ ᱚᱴᱟᱝ ᱟᱫᱚ᱾ ᱮᱭ, ᱪᱮᱫ ᱨᱮ ᱴᱷᱮᱞᱟᱣ ᱧᱩᱨ ᱠᱮᱫᱟᱢ? ᱢᱤᱫᱴᱮᱡ ᱵᱟᱹᱞᱴᱤᱱ ᱚᱸᱰᱮ ᱛᱟᱦᱮᱸ ᱞᱮᱱᱟ, ᱚᱠᱚᱭᱟᱜ ᱪᱚᱝ ᱪᱷᱳᱴᱟ ᱣᱟᱞᱟ, ᱵᱟᱝ ᱧᱮᱞᱚᱜᱼᱟ ᱱᱤᱛᱚᱜ᱾ ᱠᱟᱹᱡ ᱚᱱᱟ ᱧᱩᱛᱩᱢ ᱠᱷᱟᱱ ᱫᱚ ᱵᱟᱝ ᱧᱮᱞᱚᱜᱼᱟ ᱚᱸᱰᱮ ᱜᱟᱡᱟᱲ ᱜᱮᱫᱚ᱾ ᱛᱚ ᱱᱤᱛᱚᱜ ᱱᱚᱛᱮ ᱨᱮ ᱠᱟᱹᱡ ᱯᱤᱸᱰᱟᱹ ᱥᱮᱫ ᱨᱮ ᱫᱩᱲᱩᱵ ᱧᱚᱜ ᱠᱟᱱᱟ, ᱡᱤᱨᱟᱹᱣ ᱧᱚᱜ ᱠᱟᱹᱱᱟᱹᱧ᱾ ᱱᱩᱭ ᱫᱚ ᱧᱮᱞᱮ ᱯᱮ, ᱪᱮᱫ ᱞᱮᱠᱟ ᱥᱟᱹᱲᱤ ᱦᱚᱨᱚᱜ ᱟᱠᱟᱫ᱾ ᱢᱟ ᱫᱮᱠᱷᱟᱣ ᱧᱚᱜ ᱠᱚᱢᱮ, ᱢᱟ ᱫᱮᱠᱷᱟᱣ ᱢᱮ᱾ ᱠᱷᱤᱞᱳᱱᱟ ᱜᱤᱰᱤ ᱠᱟᱫᱟ ᱛᱟᱭ᱾ ᱵᱟᱹᱵᱩ ᱛᱟᱭ, ᱩᱱᱤ ᱟᱠᱚᱭᱤᱡ ᱜᱮ᱾ ᱰᱚᱞ ᱛᱟᱭ᱾ ᱜᱩᱲᱤᱭᱟᱹ ᱜᱤᱰᱤ ᱠᱟᱫᱮᱭᱟ᱾ ᱯᱟᱯᱟ, ᱵᱟᱵᱟ, ᱦᱳᱭ᱾ ᱟᱹᱰᱤ ᱠᱷᱟᱛᱨᱟ ᱜᱮ᱾ ᱱᱤᱛᱚᱜ 7 ᱥᱟᱰᱮ ᱠᱟᱱᱟ᱾ ᱟᱨ ᱚᱱᱟ ᱤᱧᱟᱹᱜ ᱛᱟᱦᱮᱸ ᱞᱮᱱ ᱫᱚ ᱨᱮᱠ ᱥᱟᱯᱷᱟ᱾ ᱤᱧ ᱪᱮᱫ ᱩᱭᱦᱟᱹᱨ ᱞᱮᱭᱟ, ᱚᱱᱠᱟ ᱵᱟᱝ ᱜᱟᱱ ᱞᱮᱱᱟ᱾ ᱚᱱᱟ ᱛᱟᱨᱟ ᱤᱧ ᱢᱮᱱᱮᱫᱟ, ᱱᱚᱣᱟ ᱠᱚᱨᱮ ᱱᱟᱜ ᱚᱱᱟ ᱯᱩᱸᱰ ᱯᱮᱯᱟᱨ ᱞᱟᱴᱷᱟᱭᱟᱹᱧ, ᱛᱚᱵᱮ ᱪᱮᱦᱨᱟ ᱧᱮᱞᱚᱜᱼᱟ᱾ ᱟᱫᱚ ᱚᱱᱟ ᱞᱟᱴᱷᱟᱭᱟᱹᱧ, ᱚᱱᱟ ᱪᱮᱦᱨᱟ ᱵᱟᱝ ᱞᱟᱴᱷᱟᱜ ᱠᱟᱱᱟ, ᱵᱮᱥ ᱞᱮᱠᱟ ᱵᱟᱝ ᱞᱟᱴᱷᱟᱜ ᱠᱟᱱᱟ᱾ ᱛᱚ ᱱᱤᱛᱚᱜ ᱚᱪᱚᱜ ᱨᱩᱣᱟᱹᱲᱮᱭᱟᱹᱧ᱾ ᱯᱩᱨᱟᱹ ᱱᱚᱣᱟ ᱠᱚ ᱯᱩᱨᱟᱹ ᱱᱚᱸᱰᱮ ᱫᱚ ᱥᱟᱯᱷᱟ ᱠᱮᱜᱼᱟᱹᱧ, ᱯᱩᱨᱟᱹ ᱚᱪᱚᱜ ᱜᱮᱭᱟᱹᱧ, ᱟᱨᱦᱚᱸ ᱚᱪᱚᱜ ᱨᱩᱣᱟᱹᱲ ᱠᱟᱜ ᱠᱟᱹᱱᱟᱹᱧ᱾ ᱱᱚᱣᱟ ᱛᱤᱱᱟᱹᱜ ᱰᱷᱮᱨ ᱚᱡᱽᱨᱟ, ᱟᱨᱦᱚᱸ ᱚᱡᱽᱨᱟᱭᱮᱱᱟ᱾ ᱢᱤᱫ ᱫᱷᱟᱣ ᱠᱟᱹᱢᱤ ᱫᱚ ᱤᱧᱟᱹᱜ ᱛᱤᱥ ᱦᱚᱸ ᱵᱟᱝ ᱜᱟᱱᱚᱜᱼᱟ᱾ ᱛᱚ ᱱᱤᱛᱚᱜ ᱟᱨᱦᱚᱸ ᱰᱚᱵᱚᱞ ᱢᱮᱦᱱᱚᱛ ᱞᱮᱠᱟ ᱦᱩᱭᱟᱹᱧ ᱠᱟᱱᱟ᱾ ᱛᱟᱨᱯᱚᱨᱮ ᱧᱮᱞ ᱞᱟᱹᱜᱤᱫ ᱱᱤᱛᱚᱜ ᱟᱨ ᱛᱤᱱᱟᱹᱜ ᱜᱷᱟᱹᱲᱤᱡ ᱞᱟᱜᱟᱜᱼᱟ ᱱᱚᱣᱟ ᱨᱮ᱾ ᱱᱚᱣᱟ ᱥᱟᱯᱷᱟ ᱦᱩᱭ ᱠᱟᱛᱮ ᱱᱚᱣᱟ ᱯᱮᱯᱟᱨ, ᱱᱚᱣᱟ ᱯᱮᱯᱟᱨ, ᱱᱚᱣᱟ ᱠᱤᱛᱟᱹᱵ ᱠᱚ ᱱᱟᱜ ᱫᱚᱦᱚ ᱦᱩᱭᱩᱜᱼᱟ, ᱱᱚᱰᱮ ᱫᱚᱦᱚ ᱠᱟᱜᱼᱟᱹᱧ, ᱯᱮᱨᱮᱡ ᱟᱠᱟᱱᱟ ᱯᱩᱨᱟᱹ᱾ ᱛᱚ ᱞᱚᱜᱚᱱ ᱞᱚᱜᱚᱱ ᱠᱟᱹᱢᱤ ᱦᱩᱭᱩᱜᱼᱟ, ᱤᱧ ᱮᱠᱞᱟ ᱜᱮᱭᱟ ᱱᱟᱜ ᱠᱟᱹᱢᱤ ᱠᱟᱱ ᱛᱤᱧᱟ, ᱚᱱᱟ ᱞᱟᱹᱜᱤᱫ ᱠᱟᱹᱡ ᱜᱷᱟᱹᱲᱤᱡ ᱧᱚᱜ ᱠᱟᱱᱟ᱾ ᱛᱚ ᱦᱟᱯᱮ ᱧᱮᱞᱮ ᱟᱨ ᱛᱤᱱᱟᱹᱜ ᱜᱷᱟᱹᱲᱤᱡ ᱞᱟᱜᱟᱜᱼᱟ᱾ ᱱᱤᱛᱚᱜ ᱚᱸᱰᱮ ᱯᱩᱨᱟᱹ ᱥᱟᱯᱷᱟ ᱦᱩᱭ ᱠᱮᱜᱼᱟᱞᱤᱧ, ᱤᱧ ᱜᱮ ᱥᱟᱯᱷᱟ ᱦᱩᱭ ᱠᱮᱜᱼᱟᱹᱧ᱾ ᱟᱫᱚ ᱥᱚᱧᱡᱚᱭ ᱢᱮᱛᱟᱭ ᱠᱟᱱᱟ, "ᱠᱟᱹᱡ ᱜᱚᱲᱚᱣᱟᱹᱧ ᱢᱮ, ᱚᱸᱰᱮ ᱡᱚᱜ ᱧᱚᱜ ᱜᱚᱫ ᱢᱮ᱾" ᱤᱧ ᱚᱱᱟ ᱠᱤᱛᱟᱹᱵ ᱠᱚ ᱯᱩᱨᱟᱹ ᱱᱤᱛᱚᱜ ᱞᱚᱜᱚᱱ ᱞᱚᱜᱚᱱ ᱫᱚᱦᱚ ᱠᱟᱹᱫᱟᱹᱧ ᱦᱟᱸᱜ᱾ ᱫᱚᱦᱚ ᱫᱚ ᱱᱟᱜ ᱟᱹᱰᱤ ᱟᱞᱜᱟ ᱜᱮᱭᱟ ᱱᱟᱜ᱾ ᱟᱨ ᱢᱟᱨᱮ ᱠᱤᱛᱟᱹᱵ ᱠᱚ ᱠᱟᱹᱡ ᱟᱞᱟᱜᱽ ᱨᱮ ᱫᱚᱦᱚ ᱠᱟᱜᱼᱟᱹᱧ, ᱧᱮᱞ ᱟᱹᱞᱤᱧ, ᱵᱟᱠᱷᱟᱱ ᱚᱱᱟ ᱢᱟᱨᱮ ᱚᱠᱟ ᱠᱤᱛᱟᱹᱵ ᱟᱹᱠᱷᱨᱤᱧ ᱟᱠᱚ, ᱚᱸᱰᱮ ᱟᱹᱠᱷᱨᱤᱧ ᱦᱚᱴᱚ ᱠᱟᱜ ᱞᱤᱧ᱾ ᱩᱱᱤ, क्या बोलते रहे हो, आता है लेने? पेपर कागज। ᱯᱮᱯᱟᱨ ᱠᱟᱜᱚᱡᱽ ᱣᱟᱞᱟ, ᱩᱱᱤ ᱞᱳᱦᱟ ᱴᱤᱱᱟ ᱣᱟᱞᱟ ᱠᱚ ᱤᱫᱤ ᱫᱚᱠᱚ, ᱩᱱᱠᱩ ᱫᱚ ᱟᱹᱰᱤ ᱠᱟᱹᱡ ᱯᱩᱭᱥᱟᱹ ᱮᱢᱚᱜ ᱟᱠᱚ, ᱚᱱᱟ ᱳᱡᱚᱱ ᱦᱤᱥᱟᱹᱵ ᱛᱮ ᱮᱢᱚᱜ ᱫᱚᱠᱚ᱾ ᱟᱹᱠᱷᱨᱤᱧ ᱠᱷᱟᱱᱮᱢ ᱯᱟᱞᱮᱱ ᱰᱷᱮᱨ ᱜᱮ ᱧᱟᱢᱚᱜᱼᱟ᱾ ᱚᱱᱟ ᱚᱠᱚᱭ ᱢᱟᱨᱮ ᱠᱤᱛᱟᱹᱵ ᱠᱚ ᱫᱚᱨᱠᱟᱨᱚᱜ ᱠᱟᱱ ᱠᱚ, ᱛᱚ ᱵᱟᱠᱚ ᱠᱤᱨᱤᱧ ᱫᱟᱲᱮᱭᱟᱜᱼᱟ, ᱛᱚ ᱩᱱᱠᱩ ᱞᱟᱹᱜᱤᱫ, ᱛᱚ ᱩᱱᱠᱩ ᱠᱟᱹᱢᱤ ᱦᱩᱭᱩᱜᱼᱟ᱾ ᱛᱚᱵᱮ ᱚᱱᱟ ᱠᱚ ᱟᱹᱠᱷᱨᱤᱧ ᱦᱩᱭᱩᱜᱼᱟ ᱱᱟᱦᱟᱜ, ᱧᱮᱞ ᱟᱹᱞᱤᱧ ᱛᱤᱥ ᱟᱹᱠᱷᱨᱤᱧ ᱦᱩᱭᱩᱜᱼᱟ᱾ ᱛᱚ ᱞᱚᱜᱚᱱ ᱱᱤᱛᱚᱜ ᱱᱚᱣᱟ ᱠᱤᱛᱟᱹᱵ ᱫᱚᱦᱚ ᱠᱟᱫᱟ, ᱟᱹᱰᱤ ᱞᱚᱜᱚᱱ ᱱᱚᱣᱟ ᱥᱯᱤᱰ ᱛᱮ ᱱᱚᱣᱟ ᱫᱚᱦᱚ ᱠᱟᱫᱟᱞᱤᱧ᱾ ᱚᱱᱟ ᱫᱚ ᱛᱚ ᱱᱚᱜᱼᱚᱭ ᱛᱚᱨᱟ ᱱᱤᱛᱚᱜ 9:30 ᱦᱩᱭᱩᱜ ᱞᱟᱹᱜᱤᱫ, ᱱᱤᱛᱚᱜ ᱟᱱᱟᱝ ᱦᱩᱭ ᱠᱮᱭᱟ᱾ ᱱᱚᱣᱟ ᱛᱚᱨᱟ ᱪᱟᱞᱟᱣ ᱱᱚᱝᱠᱟ ᱦᱟᱯᱮ ᱵᱮᱥ ᱞᱮᱠᱟ ᱫᱮᱠᱷᱟᱣ ᱯᱮᱭᱟ᱾ ᱱᱚᱜᱼᱚᱭ ᱛᱚᱨᱟ ᱯᱩᱨᱟᱹ ᱥᱩᱨᱭᱚ ᱜᱮ ᱱᱤᱛᱚᱜ ᱠᱟᱹᱡ ᱪᱩᱞᱩᱝ ᱪᱮᱦᱨᱟ ᱧᱮᱞᱚᱜ ᱠᱟᱱᱟ᱾ ᱱᱟᱱᱛᱮᱱᱟᱜ ᱫᱚ ᱱᱟᱜ ᱜᱟᱯᱟ ᱤᱭᱟᱹᱭᱟᱹᱧ, ᱛᱮᱦᱮᱧ ᱫᱚ ᱵᱟᱹᱧ ᱫᱟᱲᱮᱭᱟᱫᱟ, ᱯᱩᱨᱟᱹ ᱦᱟᱱᱮ ᱥᱟᱰᱮᱭᱮᱱ ᱫᱚ ᱤᱱᱟᱹᱜ ᱜᱷᱟᱹᱲᱤᱡ ᱠᱟᱹᱱᱟᱹᱧ᱾ ᱟᱨ ᱱᱚᱜᱼᱚ ᱱᱚᱱᱛᱮᱱᱟᱜ ᱫᱚ ᱱᱟᱦᱟᱜ ᱱᱚᱣᱟ ᱠᱚᱫᱚ ᱱᱟᱜ ᱟᱹᱠᱷᱨᱤᱧ ᱱᱚᱰᱮ ᱠᱷᱚᱱ, ᱱᱚᱣᱟ ᱡᱚᱛᱚ ᱱᱟᱜ ᱟᱹᱠᱷᱨᱤᱧ᱾ ᱟᱨ ᱱᱚᱣᱟ ᱠᱚᱫᱚ ᱱᱟᱜ ᱯᱟᱲᱦᱟᱣ ᱚᱱᱟ ᱠᱟᱱᱟ, ᱠᱟᱹᱡ ᱤᱢᱯᱚᱨᱴᱮᱱᱴ ᱜᱮᱭᱟ ᱱᱚᱣᱟ ᱠᱚᱫᱚ ᱯᱟᱲᱦᱟᱣ ᱞᱟᱹᱜᱤᱫ᱾ ᱱᱚᱣᱟ ᱚᱞ ᱣᱟᱞᱟ ᱠᱟᱱᱟ, ᱱᱚᱰᱮ ᱞᱮᱯᱴᱚᱯ ᱫᱚᱦᱚ ᱠᱟᱜ ᱟᱹᱧ᱾ ᱡᱚᱛᱚᱭᱟᱜ ᱴᱷᱤᱠ ᱜᱮᱭᱟ᱾ ᱱᱤᱭᱚᱢ ᱨᱮᱭᱟᱜ ᱦᱟᱸᱜ ᱠᱟᱹᱡ ᱫᱷᱟᱨᱟ᱾ ᱫᱮᱠᱷᱟᱣ ᱯᱮ ᱛᱤᱱᱟᱹᱜ ᱡᱚᱵᱽᱨᱟ ᱩᱰᱩᱠ ᱟᱠᱟᱱᱟ᱾ ᱦᱳᱭ, ᱛᱤᱱᱟᱹᱜ ᱡᱚᱵᱽᱨᱟ ᱠᱚ᱾ ᱜᱤᱰᱤ ᱠᱟᱫᱟ᱾ ᱚᱱᱮ ᱫᱚ᱾ ᱥᱟᱹᱜᱟᱹᱭ ᱠᱟᱱ ᱫᱚ᱾ ᱟᱹᱰᱤ ᱜᱟᱱ ᱛᱟᱦᱮᱸ ᱞᱮᱱᱟ᱾ ᱱᱤᱛᱚᱜ ᱠᱟᱹᱡ ᱪᱩᱞᱩᱝ ᱫᱟᱠᱟ ᱡᱚᱢ ᱦᱩᱭᱩᱜᱼᱟ ᱟᱨ ᱤᱱᱟᱹᱜ ᱜᱮ᱾ ᱛᱮᱦᱮᱧᱟᱜ ᱵᱞᱚᱜ ᱨᱮᱫᱚ ᱯᱟᱞᱮᱱ ᱟᱹᱰᱤ ᱠᱟᱹᱡ ᱜᱮ ᱱᱟᱜ ᱦᱩᱰᱤᱧ, 4-5 ᱢᱤᱱᱤᱴ ᱜᱮ ᱯᱟᱞᱮᱱ ᱵᱞᱚᱜ ᱛᱮᱭᱟᱨᱚᱜᱼᱟ ᱱᱟᱜ ᱛᱮᱦᱮᱧ ᱫᱚ᱾ ᱢᱤᱱᱤ ᱵᱞᱚᱜ ᱜᱮ ᱱᱟᱜ ᱥᱚᱪ ᱠᱟᱜ ᱯᱮ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱪᱟᱵᱟᱭᱟᱵᱚ᱾ ᱟᱜᱟᱨ ᱛᱮᱦᱮᱧ ᱟᱯᱮᱭᱟᱜ ᱵᱞᱚᱜ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾